ᱤᱧ ᱱᱮᱯᱟᱞ ᱨᱮᱱ ᱮᱠᱥ ᱮᱢᱯᱤ ᱟᱨ ᱤᱧ ᱥᱟᱶ ᱛᱮ ᱦᱮᱡ ᱟᱠᱟᱱ ᱱᱮᱯᱟᱞ ᱥᱟᱱᱛᱷᱟᱞ ᱩᱛᱛᱷᱟᱱ ᱥᱚᱝᱜᱷ ᱨᱮᱱ ᱡᱮᱱᱟᱨᱮᱞ ᱥᱮᱠᱨᱮᱴᱟᱨᱤ᱾ ᱱᱤᱛᱚᱜ ᱫᱩᱧ ᱱᱮᱦᱚᱨᱮᱜᱼᱟ ᱟᱵᱚᱭᱤᱡ ᱟᱹᱰᱤ ᱢᱟᱱᱚᱛᱟᱱ ᱢᱟᱱᱚᱛ ᱯᱮᱲᱟ ᱞᱮᱠᱟᱛᱮ ᱥᱮᱴᱮᱨ ᱟᱠᱟᱱ ᱱᱮᱯᱟᱞ ᱫᱤᱥᱚᱢ ᱠᱷᱚᱱᱟᱜ ᱦᱮᱡ ᱟᱠᱟᱱ ᱜᱚᱢᱠᱮ ᱢᱳᱦᱚᱱ ᱴᱩᱰᱩ, ᱡᱟᱦᱟᱸᱭ ᱫᱚ ᱯᱷᱚᱨᱢᱟᱨ ᱮᱢᱯᱤ ᱠᱟᱱᱟᱭ, ᱵᱟᱨ ᱠᱟᱛᱷᱟᱭ ᱫᱚᱦᱚᱭᱟ ᱟᱵᱚ ᱠᱚ ᱛᱟᱞᱟᱨᱮ᱾ ᱟᱹᱰᱤ ᱟᱹᱰᱤ ᱥᱟᱨᱦᱟᱣ ᱱᱚᱣᱟ ᱠᱟᱹᱢᱤ ᱦᱚᱨᱟ ᱨᱮᱱ ᱥᱟᱥᱟᱞᱤᱭᱟᱹ ᱜᱚᱢᱠᱮ᱾ ᱱᱚᱣᱟ 37 ᱤᱱᱴᱟᱨᱱᱮᱥᱱᱟᱞ ᱨᱟᱭᱴᱟᱨ ᱮᱥᱳᱥᱤᱭᱮᱥᱚᱱ ᱨᱮᱱᱟᱜ ᱠᱚᱱᱯᱷᱟᱨᱮᱱᱥ ᱨᱮᱱ ᱠᱟᱨᱭᱚᱠᱨᱚᱢ ᱨᱮᱱ ᱪᱤᱯ ᱜᱮᱥᱴ ᱞᱮᱠᱟᱛᱮ ᱥᱚᱦᱚᱨ ᱥᱮᱴᱮᱨ ᱠᱟᱱ ᱮᱱ ᱯᱤ ᱠᱷᱮᱨᱣᱟᱞ ᱥᱚᱨᱮᱱ ᱜᱚᱢᱠᱮ, ᱚᱸᱰᱮ ᱱᱚᱣᱟ ᱠᱟᱹᱢᱤ ᱦᱚᱨᱟ ᱨᱮ ᱥᱚᱦᱚᱨ ᱥᱮᱴᱮᱨ ᱠᱟᱱ ᱯᱚᱫᱽᱢᱚᱥᱨᱤ ᱫᱚᱭᱟᱛᱤ ᱵᱮᱥᱨᱟ ᱜᱚᱢᱠᱮ, ᱟᱨ ᱥᱤ ᱢᱟᱹᱡᱷᱤ ᱜᱚᱢᱠᱮ, ᱯᱨᱮᱥᱤᱰᱮᱱᱴ ᱡᱟᱦᱮᱨ ᱛᱷᱟᱱ ᱨᱮᱱ ᱠᱚᱢᱤᱴᱤ ᱨᱮᱱ, ᱟᱨ ᱱᱚᱣᱟ ᱤᱱᱴᱟᱨᱱᱮᱥᱱᱟᱞ ᱨᱟᱭᱴᱟᱨ ᱮᱥᱳᱥᱤᱭᱮᱥᱚᱱ ᱨᱮᱱ ᱯᱨᱮᱥᱤᱰᱮᱱᱴ ᱞᱚᱠᱥᱢᱚᱱ ᱠᱤᱥᱠᱩ ᱜᱚᱢᱠᱮ, ᱥᱟᱶᱛᱮ ᱱᱚᱣᱟ ᱯᱨᱳᱜᱨᱟᱢ ᱥᱟᱠᱥᱮᱥ ᱞᱟᱹᱜᱤᱫ ᱵᱚ ᱥᱚᱦᱚᱨ ᱥᱮᱴᱮᱨ ᱟᱠᱟᱱ ᱱᱮᱯᱟᱞ, ᱵᱷᱟᱨᱚᱛ, ᱵᱟᱝᱞᱟᱫᱮᱥ, ᱟᱭᱢᱟ ᱟᱭᱢᱟ ᱯᱚᱱᱚᱛ ᱠᱷᱚᱱ ᱵᱚ ᱥᱚᱦᱚᱨ ᱥᱮᱴᱮᱨ ᱟᱠᱟᱱᱟ᱾ ᱡᱚᱛᱚ ᱜᱚᱢᱠᱮ ᱠᱚ, ᱤᱧ ᱱᱮᱯᱟᱞ ᱨᱮᱱ ᱮᱠᱥ ᱮᱢᱯᱤ ᱟᱨ ᱤᱧ ᱥᱟᱶ ᱛᱮ ᱦᱮᱡ ᱟᱠᱟᱱ ᱱᱮᱯᱟᱞ ᱥᱟᱱᱛᱷᱟᱞ ᱩᱛᱛᱷᱟᱱ ᱥᱚᱝᱜᱷ ᱨᱮᱱ ᱡᱮᱱᱟᱨᱮᱞ ᱥᱮᱠᱨᱮᱴᱟᱨᱤ ᱠᱚᱣᱟᱜ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱯᱨᱳᱜᱨᱟᱢ ᱥᱟᱠᱥᱮᱥ ᱞᱟᱹᱜᱤᱫ ᱚᱱᱚᱞᱤᱭᱟᱹ ᱠᱚ, ᱢᱟᱹᱭ ᱵᱟᱹᱵᱩ ᱥᱮ ᱤᱧ ᱠᱷᱚᱱ ᱥᱟᱹᱜᱟᱹᱭ ᱨᱮ ᱞᱟᱹᱴᱩ ᱠᱚ, ᱵᱟᱵᱟ ᱜᱚᱜᱚ ᱥᱟᱶᱛᱮ ᱵᱚᱭᱦᱟ ᱢᱤᱥᱤ ᱠᱚ, ᱟᱨ ᱱᱚᱰᱮ ᱯᱨᱮᱥ ᱥᱮᱱᱴᱟᱨ ᱨᱮᱱ ᱠᱚ ᱥᱚᱦᱚᱨ ᱥᱮᱴᱮᱨ ᱠᱟᱱ ᱡᱚᱛᱚ ᱜᱚᱢᱠᱮ ᱠᱚ, ᱤᱧᱟᱹᱜ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱤᱧ ᱟᱹᱰᱤ ᱟᱭᱢᱟ ᱠᱟᱛᱷᱟ ᱫᱚ ᱵᱟᱹᱧ ᱨᱚᱲ ᱛᱟᱵᱚᱱᱟ᱾ ᱱᱚᱰᱮ ᱟᱭᱢᱟ ᱜᱮ ᱠᱟᱛᱷᱟ ᱦᱮᱡ ᱮᱱᱟ, ᱠᱚ ᱫᱚᱦᱚ ᱠᱮᱫ ᱛᱟᱵᱚᱱᱟ᱾ ᱵᱤᱥᱥᱚ ᱨᱮ ᱟᱵᱚ ᱠᱟᱨᱳᱲ ᱠᱷᱚᱡ ᱡᱟᱫᱟ ᱥᱟᱱᱛᱟᱞ ᱦᱮᱱᱟᱜ ᱵᱚᱱᱟ᱾ ᱟᱨ ᱱᱤᱛ ᱜᱮ ᱱᱚᱣᱟ ᱚᱠᱟ ᱫᱚ ᱤᱱᱴᱟᱨᱱᱮᱥᱱᱟᱞ ᱨᱟᱭᱴᱟᱨ ᱮᱥᱳᱥᱤᱭᱮᱥᱚᱱ ᱚᱠᱟ ᱫᱚ ᱱᱮᱣᱛᱟ ᱠᱟᱛᱮ ᱟᱞᱮ ᱦᱚᱸ ᱥᱮ ᱤᱧ ᱦᱚᱸ ᱱᱚᱰᱮ ᱦᱤᱡᱩᱜ ᱞᱟᱹᱜᱤᱫ ᱢᱤᱫᱴᱮᱡ ᱵᱟᱫᱽᱫᱷᱚᱛᱟᱭ ᱵᱮᱱᱟᱣ ᱠᱤᱫᱤᱧᱟ᱾ ᱟᱨ ᱫᱩᱠ ᱨᱮᱭᱟᱜ ᱠᱟᱛᱷᱟ ᱫᱚ ᱪᱮᱫ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱠᱟ ᱫᱚ ᱚᱞ ᱪᱤᱠᱤ ᱞᱤᱯᱤ ᱚᱞ ᱞᱮᱫᱟ, ᱚᱱᱟ 100 ᱵᱚᱪᱷᱚᱨ ᱠᱩᱞᱟᱹᱜ ᱠᱟᱱᱟ᱾ ᱟᱵᱚ ᱥᱚᱢᱟᱡᱽ ᱱᱤᱛ ᱦᱚᱸ ᱵᱟᱵᱚ ᱮᱵᱷᱮᱱ ᱫᱟᱲᱮ ᱟᱠᱟᱫ ᱠᱚᱣᱟ᱾ ᱡᱚᱛᱚ ᱠᱷᱚᱡ ᱞᱟᱹᱴᱩ ᱪᱩᱱᱚᱣᱛᱤ ᱟᱵᱚ ᱞᱟᱦᱟᱨᱮ ᱱᱚᱣᱟ ᱦᱮᱱᱟᱜᱼᱟ᱾ ᱱᱤᱛ ᱦᱚᱸ ᱟᱵᱚ ᱟᱭᱢᱟ ᱞᱮᱠᱟ ᱛᱮᱠᱚ ᱦᱟᱹᱴᱤᱧ ᱟᱠᱟᱫ ᱵᱚᱱᱟ᱾ ᱡᱮᱭᱥᱮ ᱱᱚᱰᱮ ᱱᱚᱣᱟ ᱫᱤᱥᱚᱢ ᱨᱮ ᱟᱝᱨᱮᱡᱟᱜ ᱯᱨᱚᱵᱷᱟᱵᱽ ᱪᱮᱫ ᱞᱮᱠᱟ ᱯᱟᱲᱟᱣ ᱞᱮᱱᱟ, ᱚᱱᱠᱟ ᱜᱮ ᱱᱮᱯᱟᱞ ᱨᱮᱦᱚᱸ ᱯᱟᱲᱟᱣ ᱞᱮᱱᱟ᱾ ᱱᱮᱯᱟᱞ ᱫᱚ ᱚᱱᱮ ᱠᱚ ᱢᱮᱱᱟ ᱛᱤᱥ ᱦᱚᱸ ᱚᱠᱚᱭᱟᱜ ᱜᱩᱞᱟᱢ ᱦᱚᱸ ᱵᱟᱭ ᱵᱮᱱᱟᱣ ᱞᱮᱱᱟ᱾ ᱰᱮᱨ ᱰᱮᱨ ᱠᱟᱹᱴᱤᱡ ᱠᱟᱹᱴᱤᱡ ᱜᱮᱭᱟ ᱫᱤᱥᱚᱢ ᱫᱚ᱾ ᱱᱚᱣᱟ ᱱᱮᱯᱟᱞ ᱨᱮᱭᱟᱜ ᱤᱛᱤᱦᱟᱥ ᱫᱚ 1000 ᱵᱚᱪᱷᱚᱨ ᱠᱷᱚᱡ ᱢᱟᱨᱮ ᱜᱮᱭᱟ, ᱞᱮᱠᱤᱱ ᱚᱸᱰᱮ ᱦᱚᱸ ᱚᱱᱠᱟ ᱯᱟᱲᱟᱣᱱᱟ ᱚᱱᱟ ᱨᱮᱭᱟᱜ ᱚᱥᱚᱨ, ᱰᱤᱵᱷᱟᱭᱤᱰ ᱮᱱᱰ ᱨᱩᱞ᱾ ᱟᱵᱚ ᱵᱷᱤᱛᱨᱤ ᱨᱮ ᱟᱭᱢᱟ ᱞᱮᱠᱟᱱ ᱤᱭᱟᱹ ᱵᱚᱞᱚᱭᱮᱱᱟ, ᱫᱷᱟᱨᱢᱤᱠ ᱨᱩᱯ ᱛᱮ, ᱡᱟᱛᱤᱭᱚ ᱨᱩᱯ ᱛᱮ ᱵᱤᱵᱷᱮᱫ ᱥᱩᱨᱩᱭᱮᱱᱟ᱾ ᱚᱱᱟ ᱥᱟᱶ ᱥᱟᱶ ᱛᱮᱜᱮ ᱟᱵᱚᱣᱟᱜ ᱟᱹᱨᱤᱪᱟᱹᱞᱤ ᱦᱚᱸ ᱟᱫ ᱪᱟᱞᱟᱣᱱᱟ᱾ ᱱᱤᱛ ᱟᱵᱚ ᱞᱟᱦᱟᱨᱮ ᱢᱤᱫᱴᱮᱡ ᱧᱮᱞᱚᱜ ᱠᱟᱱ ᱮᱠᱟᱞ ᱱᱮᱠᱟ ᱟᱹᱰᱤ ᱞᱟᱹᱴᱩ ᱵᱚᱛᱚᱨᱟᱱ ᱠᱟᱛᱷᱟ ᱧᱮᱞᱚᱜ ᱠᱟᱱᱟ ᱠᱤ ᱟᱵᱚ ᱥᱟᱱᱛᱷᱟᱞ ᱡᱟᱹᱛᱤ ᱟᱹᱰᱤ ᱠᱮᱴᱮᱡ ᱫᱷᱚᱨᱢᱚ ᱯᱚᱨᱤᱵᱚᱨᱛᱚᱱ ᱨᱮ ᱦᱮᱱᱟᱜ ᱵᱚᱱᱟ᱾ ᱚᱱᱟ ᱟᱞᱮ ᱥᱮᱫ ᱦᱚᱸ ᱥᱮᱴᱮᱨ ᱟᱠᱟᱱᱟ, ᱱᱮᱯᱟᱞ ᱥᱮᱫ ᱦᱚᱸ᱾ ᱟᱞᱮ ᱱᱮᱯᱟᱞᱟᱜ ᱛᱟᱭᱚᱢ ᱛᱮᱭᱟᱜ ᱥᱮᱱᱥᱚᱨ ᱥᱩᱨ ᱫᱤᱱ ᱜᱮ ᱦᱩᱭ ᱟᱠᱟᱱᱟ᱾ ᱚᱸᱰᱮᱱᱟᱜ ᱵᱤᱠᱨᱚᱢ ᱥᱚᱢᱵᱚᱛ 2078 ᱥᱟᱞ ᱨᱮᱭᱟᱜ ᱥᱮᱱᱥᱟᱥ ᱚᱱᱩᱥᱟᱨ 57,310 ᱞᱮ ᱧᱮᱞᱚᱜ ᱠᱟᱱᱟ᱾ ᱚᱱᱟ ᱫᱚ ᱛᱷᱚᱲᱟ ᱜᱮᱭᱟᱞᱮ, ᱞᱮᱠᱤᱱ ᱚᱸᱰᱮ ᱟᱞᱮ ᱪᱮᱫ ᱞᱮ ᱮᱦᱚᱵ ᱟᱠᱟᱫ ᱱᱤᱛᱚᱜ, ᱡᱮᱭᱥᱮ ᱟᱹᱞᱤᱧ ᱚᱠᱟᱴᱟᱜ ᱨᱟᱡᱽᱱᱤᱛᱤᱠ ᱯᱟᱨᱴᱤ ᱠᱷᱚᱡ ᱞᱤᱧ ᱞᱟᱦᱟᱣ ᱠᱟᱱᱟ, ᱟᱨ ᱥᱮ ᱟᱨ ᱠᱚ ᱯᱟᱨᱴᱤ ᱨᱮᱦᱚᱸ ᱦᱮᱱᱟᱜ ᱠᱚᱣᱟ, ᱟᱞᱮ ᱢᱤᱫᱴᱮᱡ ᱚᱸᱰᱮ ᱫᱩᱯᱲᱩᱵ ᱠᱟᱛᱮ ᱪᱮᱫ ᱞᱮ ᱜᱟᱞᱢᱟᱨᱟᱣ ᱠᱟᱜᱼᱟ, ᱨᱟᱡᱽᱱᱤᱛᱤᱠ ᱯᱟᱨᱴᱤ ᱨᱮᱵᱚ ᱛᱟᱦᱮᱱ ᱨᱮᱦᱚᱸ ᱤᱞᱮᱠᱥᱚᱱ ᱡᱚᱠᱷᱚᱡ ᱵᱚ ᱦᱟᱹᱴᱤᱧᱚᱜᱼᱟ, ᱞᱮᱠᱤᱱ ᱟᱵᱚᱣᱟᱜ ᱥᱟᱡᱟ ᱮᱡᱮᱱᱰᱟ ᱨᱮᱫᱚ ᱢᱤᱫᱴᱷᱮᱡ ᱵᱟᱵᱚ ᱛᱤᱸᱜᱩ ᱞᱮᱱᱠᱷᱟᱡ ᱟᱵᱚ ᱫᱚᱵᱚ ᱪᱟᱵᱟ ᱵᱚᱱᱟ ᱠᱚ ᱱᱚᱣᱟ ᱱᱮᱯᱟᱞ ᱠᱷᱚᱡ᱾ ᱚᱱᱟ ᱤᱭᱟᱹᱛᱮ ᱟᱞᱮ ᱱᱤᱛ ᱚᱸᱰᱮ ᱡᱚᱛᱚ ᱦᱚᱲ ᱱᱚᱣᱟ ᱠᱟᱛᱷᱟ ᱞᱮ ᱵᱩᱡᱷᱟᱹᱣ ᱠᱮᱫᱟ, ᱪᱮᱫᱟᱜ ᱵᱚ ᱞᱟᱜᱟ ᱦᱚᱪᱚᱭᱮᱱᱟ ᱱᱮᱯᱟᱞ ᱠᱷᱚᱱ, ᱟᱨ ᱥᱤᱴᱤᱡᱮᱱᱥᱤᱯ ᱪᱮᱫᱟᱜ ᱵᱟᱠᱚ ᱮᱢᱟ ᱵᱚᱱᱟ᱾ ᱟᱵᱚᱨᱮᱱ ᱜᱚᱲᱚᱢ ᱵᱟᱵᱟ, ᱵᱟᱵᱟ ᱛᱟᱠᱚ ᱵᱤᱨ ᱵᱩᱨᱩ ᱠᱩᱞ ᱛᱟᱹᱨᱩᱵ ᱥᱚᱸᱜᱮ ᱞᱟᱹᱲᱦᱟᱹᱭ ᱠᱟᱛᱮ ᱠᱚ ᱚᱱᱟ ᱠᱷᱮᱛᱤ ᱭᱳᱜᱽᱭᱚ ᱡᱟᱢᱤᱱ ᱠᱚ ᱵᱮᱱᱟᱣ ᱠᱮᱫᱟ, ᱞᱮᱠᱤᱱ ᱡᱟᱭᱜᱟ ᱫᱚᱠᱚ ᱨᱮᱡ ᱠᱮᱫ ᱵᱚᱱᱟ ᱟᱨ ᱥᱤᱴᱤᱡᱮᱱᱥᱤᱯ ᱵᱟᱠᱚ ᱮᱢᱟ ᱵᱚᱱᱟ᱾ ᱛᱤᱱᱟᱹᱜ ᱦᱩᱭ ᱠᱟᱱᱟ? 16-17 ᱵᱚᱪᱷᱚᱨ ᱞᱟᱦᱟ ᱢᱚᱛᱚᱡ ᱥᱤᱴᱤᱡᱮᱱᱥᱤᱯ ᱚᱠᱟ ᱫᱚ ᱜᱚᱱᱚᱛᱚᱱᱛᱨᱚ ᱜᱷᱳᱥᱚᱱᱟᱭᱮᱱᱟ, ᱮᱠᱟᱛᱢᱚᱠ ᱨᱟᱡᱽᱡᱚ ᱵᱮᱵᱚᱥᱛᱷᱟ ᱛᱟᱦᱮᱸ ᱠᱟᱱᱟ, ᱨᱟᱡᱟᱣᱟᱜ ᱥᱟᱥᱚᱱ ᱛᱟᱦᱮᱸ ᱠᱟᱱᱟ, ᱩᱱ ᱡᱚᱠᱷᱚᱡ ᱫᱚ ᱟᱞᱮ ᱫᱚ ᱱᱮᱯᱟᱞ ᱨᱮᱱ ᱱᱟᱜᱚᱨᱤᱠ ᱢᱮᱱᱛᱮ ᱫᱚ ᱩᱱᱟᱹᱜ ᱢᱚᱡᱽ ᱛᱮᱫᱚ ᱵᱟᱠᱚ ᱞᱮᱠᱷᱟᱭᱮᱫ ᱞᱮ ᱛᱟᱦᱮᱱᱟ᱾ ᱢᱤᱫᱴᱮᱡ ᱡᱟᱹᱛ ᱟᱫᱷᱟᱨ ᱛᱮ, ᱦᱮᱸᱫᱮ ᱵᱚᱨᱱᱚ ᱟᱫᱷᱟᱨ ᱛᱮ ᱠᱚ ᱵᱮᱵᱷᱟᱨᱮᱫ ᱞᱮ ᱛᱟᱦᱮᱱᱟ, ᱚᱪᱷᱩᱛ ᱢᱮᱱᱛᱮ ᱠᱚ ᱵᱮᱵᱷᱟᱨᱮᱫ ᱞᱮ ᱛᱟᱦᱮᱱᱟ ᱠᱚ᱾ ᱠᱟᱹᱢᱤ ᱜᱩᱛᱤ ᱠᱚᱫᱚ ᱠᱚ ᱫᱚᱦᱚ ᱠᱚᱣᱟ, ᱚᱲᱟᱜ ᱫᱚ ᱵᱟᱠᱟᱨᱤ ᱦᱟᱹᱵᱤᱡ ᱠᱚ ᱟᱫᱮᱨ ᱦᱚᱪᱚ ᱠᱚᱣᱟ, ᱩᱥᱠᱮ ᱵᱟᱫ ᱚᱱᱟ ᱵᱟᱠᱟᱨᱤ ᱚᱲᱟᱜ ᱨᱮᱦᱚᱸ ᱵᱟᱠᱚ ᱵᱚᱞᱚ ᱦᱚᱪᱚᱣᱟᱜᱼᱟ, ᱚᱱᱠᱟ ᱪᱚᱞᱚᱱ ᱵᱮᱵᱷᱟᱨ ᱛᱟᱦᱮᱸ ᱠᱟᱱᱟ᱾ ᱟᱫᱚ ᱱᱚᱣᱟ ᱵᱮᱵᱚᱥᱛᱷᱟ ᱚᱠᱟ ᱫᱚ ᱵᱷᱤᱸᱫᱟᱹᱲ ᱮᱱᱟ, ᱚᱱᱟ ᱵᱷᱤᱸᱫᱟᱹᱲ ᱞᱟᱹᱜᱤᱫ ᱛᱮ ᱟᱹᱞᱤᱧ ᱦᱚᱸ ᱚᱱᱟ ᱠᱚ ᱢᱮᱱᱟ ᱢᱤᱫᱴᱮᱡ ᱥᱚᱝᱜᱷᱚᱨᱥᱚ ᱨᱮᱞᱤᱧ ᱠᱟᱹᱴᱤᱡ ᱩᱢᱮᱨ ᱨᱮᱞᱤᱧ ᱞᱟᱜᱟᱣ ᱮᱱᱟ, 10 ᱵᱚᱪᱷᱚᱨ ᱞᱮᱠᱟ ᱞᱟᱜᱟᱣᱟᱫ ᱞᱮᱭᱟ᱾ ᱚᱱᱟ ᱱᱤᱛᱚᱜ ᱩᱞᱴᱟᱹᱣᱮᱱ ᱠᱟᱠᱷᱟᱱ ᱛᱮ ᱱᱤᱛᱚᱜ ᱱᱮᱯᱟᱞ ᱨᱮᱭᱟᱜ ᱥᱚᱝᱵᱤᱫᱷᱟᱱ ᱚᱠᱟ ᱫᱚ ᱦᱮᱱᱟᱜᱼᱟ, ᱚᱱᱟ ᱥᱚᱝᱵᱤᱫᱷᱟᱱ ᱨᱮ ᱟᱹᱞᱤᱧᱟᱜ ᱦᱚᱸ ᱥᱤᱜᱽᱱᱮᱪᱟᱨ ᱦᱮᱱᱟᱜᱼᱟ᱾ ᱟᱹᱞᱤᱧ ᱚᱸᱰᱮᱱᱤᱡ ᱠᱚᱱᱥᱴᱤᱴᱤᱭᱩᱥᱚᱱ ᱮᱥᱮᱢᱵᱞᱤ ᱨᱮᱱ ᱢᱮᱢᱵᱟᱨ ᱦᱚᱸᱞᱤᱧ ᱵᱮᱱᱟᱣ ᱞᱮᱱᱟ᱾ ᱚᱸᱰᱮ ᱟᱹᱞᱤᱧ ᱠᱟᱛᱷᱟ ᱞᱤᱧ ᱫᱚᱦᱚ ᱞᱮᱫᱟ, ᱟᱭᱢᱟ ᱠᱟᱛᱷᱟ ᱜᱮ᱾ ᱱᱮᱯᱟᱞ ᱨᱮ 127 ᱡᱟᱛ ᱡᱟᱹᱛᱤ ᱟᱨ 123ᱴᱤ ᱵᱷᱟᱥᱟᱵᱷᱟᱥᱤ ᱦᱮᱱᱟᱜ ᱞᱮᱭᱟ᱾ ᱱᱚᱣᱟ ᱟᱞᱮ ᱚᱸᱰᱮ ᱩᱱ ᱡᱚᱠᱷᱚᱡ ᱮᱢᱯᱤ 601 ᱞᱮ ᱛᱟᱦᱮᱸ ᱠᱟᱱᱟ᱾ 601 ᱨᱮ ᱟᱹᱫᱤᱵᱟᱹᱥᱤ ᱡᱚᱱᱡᱟᱹᱛᱤ ᱢᱮᱱᱛᱮ ᱫᱚ ᱚᱸᱰᱮ 59ᱴᱤ ᱡᱟᱹᱛᱤ ᱥᱩᱪᱤᱠᱨᱤᱛ ᱦᱮᱱᱟᱜ ᱞᱮᱭᱟ᱾ ᱱᱤᱛᱚᱜ ᱟᱹᱫᱤᱵᱟᱹᱥᱤ ᱡᱚᱱᱡᱟᱹᱛᱤ ᱯᱨᱚᱛᱤᱥᱴᱷᱟᱱ ᱦᱮᱱᱟᱜᱼᱟ, ᱟᱹᱫᱤᱵᱟᱹᱥᱤ ᱡᱚᱱᱡᱟᱹᱛᱤ ᱢᱟᱦᱟᱥᱚᱝ ᱦᱮᱱᱟᱜᱼᱟ ᱱᱮᱯᱟᱞ ᱨᱮ᱾ ᱚᱸᱰᱮ ᱟᱞᱮ ᱦᱚᱸ ᱥᱟᱱᱛᱟᱞ ᱦᱚᱸ ᱚᱸᱰᱮ ᱥᱩᱪᱤᱠᱨᱤᱛ ᱦᱮᱱᱟᱜ ᱞᱮᱭᱟ᱾ ᱟᱞᱮ ᱚᱸᱰᱮ ᱪᱮᱫ ᱞᱮ ᱢᱮᱱ ᱠᱮᱫᱟ? ᱟᱞᱮᱭᱟᱜ ᱡᱚᱱᱚᱢ, ᱫᱷᱚᱨᱚᱢ, ᱡᱟᱱᱟᱢ ᱯᱟᱹᱨᱥᱤ, ᱜᱚᱜᱚ ᱟᱲᱟᱝ, ᱱᱚᱣᱟ ᱢᱟᱱᱱᱚᱛᱟ ᱮᱢᱚᱜ ᱡᱟᱹᱨᱩᱲᱟ ᱢᱮᱱᱛᱮ ᱚᱸᱰᱮ ᱥᱚᱝᱵᱤᱫᱷᱟᱱ ᱥᱚᱵᱷᱟ ᱨᱮᱦᱚᱸ ᱞᱮ ᱨᱟᱠᱟᱵ ᱠᱮᱫᱟ᱾ 180 ᱞᱮ ᱛᱟᱦᱮᱸ ᱠᱟᱱᱟ, 601 ᱨᱮ 180 ᱴᱤ ᱞᱮ ᱢᱤᱫ ᱡᱩᱢ ᱮᱱᱟ᱾ ᱡᱚᱛᱚ ᱟᱨ ᱠᱚ ᱯᱟᱨᱴᱤ ᱨᱮᱱ ᱦᱚᱸ ᱢᱤᱫ ᱡᱩᱢ ᱠᱟᱛᱮ ᱚᱸᱰᱮ ᱞᱮ ᱚᱞ ᱨᱟᱠᱟᱵ ᱦᱚᱪᱚ ᱠᱟᱜᱼᱟ᱾ ᱟᱨ ᱱᱤᱛᱚᱜ ᱚᱸᱰᱮ ᱡᱚᱛᱚ ᱵᱷᱟᱥᱟ ᱨᱟᱥᱴᱨᱚ ᱵᱷᱟᱥᱟ ᱢᱮᱱᱛᱮ ᱚᱸᱰᱮ ᱢᱟᱱᱱᱚᱛᱟ ᱧᱟᱢ ᱠᱟᱜᱼᱟ ᱞᱮ᱾ ᱚᱸᱰᱮ ᱚᱱᱟ ᱥᱚᱝᱵᱤᱫᱷᱟᱱ ᱨᱮ ᱦᱮᱱᱟᱜᱼᱟ᱾ ᱱᱤᱛᱚᱜ ᱥᱟᱱᱛᱟᱞᱤ ᱞᱤᱯᱤ ᱛᱮᱦᱚᱸ ᱚᱞᱚᱜ ᱯᱟᱲᱦᱟᱜ ᱧᱟᱢᱚᱜᱼᱟ, ᱥᱠᱩᱞ ᱠᱷᱩᱞᱟᱹᱣ ᱠᱟᱛᱮ ᱚᱞᱚᱜ ᱯᱟᱲᱦᱟᱣ ᱦᱚᱪᱚ ᱫᱟᱲᱮᱭᱟᱠᱚ ᱢᱮᱱᱛᱮ ᱚᱱᱟ ᱢᱟᱱᱱᱚᱛᱟ ᱚᱱᱟ ᱥᱚᱝᱵᱤᱫᱷᱟᱱ ᱨᱮ ᱦᱮᱱᱟᱜᱼᱟ᱾ ᱟᱨ ᱱᱤᱛ ᱡᱟᱹᱛᱤᱭᱚ ᱪᱷᱩᱣᱟᱪᱷᱩᱛ ᱟᱨ ᱵᱤᱵᱷᱮᱫ ᱡᱩᱫᱤ ᱤᱭᱟᱹ ᱞᱮᱠᱷᱟᱡ ᱠᱟᱹᱱᱩᱱᱤ ᱫᱚᱱᱰᱚ ᱦᱮᱱᱟᱜᱼᱟ, ᱚᱸᱰᱮ ᱚᱱᱠᱟ ᱠᱟᱹᱢᱤ ᱞᱮᱠᱷᱟᱡ ᱩᱱᱤ ᱡᱮᱞ ᱦᱚᱸᱭ ᱡᱮᱞᱮ ᱪᱟᱞᱟᱜᱼᱟ᱾ ᱚᱱᱟ ᱤᱭᱟᱹᱛᱮ ᱱᱤᱛᱚᱜ ᱱᱚᱣᱟ ᱜᱚᱱᱚᱛᱚᱱᱛᱨᱚ ᱦᱮᱡ ᱮᱱ ᱛᱟᱭᱚᱢ ᱜᱮ ᱱᱤᱛᱚᱜ ᱥᱚᱥᱚᱪᱤᱵᱽ ᱞᱮᱵᱮᱞ ᱦᱟᱹᱵᱤᱡ ᱟᱞᱮ ᱥᱟᱱᱛᱟᱞ, ᱟᱵᱚ ᱥᱟᱱᱛᱟᱞ ᱚᱸᱰᱮ ᱠᱚ ᱥᱮᱴᱮᱨ ᱟᱠᱟᱱᱟ᱾ ᱯᱨᱚᱫᱷᱟᱱ ᱢᱚᱱᱛᱨᱤ ᱠᱟᱨᱭᱟᱞᱚᱭ ᱨᱮᱱ ᱠᱟᱹᱱᱩᱱᱤ ᱥᱟᱞᱞᱟᱠᱟᱨ ᱨᱩᱯ ᱛᱮᱦᱚᱸ ᱥᱮᱴᱮᱨ ᱟᱠᱟᱱ ᱛᱟᱵᱚᱱᱟᱭ ᱵᱤᱥᱣᱚᱫᱤᱯ ᱵᱮᱥᱨᱟ᱾ ᱩᱱᱤ ᱫᱚ ᱱᱚᱣᱟ ᱜᱚᱱᱚᱛᱚᱱᱛᱨᱚ ᱦᱮᱡ ᱮᱱ ᱛᱟᱭᱚᱢ ᱢᱚᱛᱚᱡ ᱱᱤᱛ ᱟᱭᱢᱟ ᱥᱚᱨᱠᱟᱨᱤ ᱪᱟᱹᱠᱨᱤ ᱠᱚᱨᱮ ᱠᱚ ᱟᱵᱚ ᱥᱟᱱᱛᱟᱞᱟᱜ ᱯᱨᱚᱛᱤᱱᱤᱫᱷᱤᱛᱛᱚ ᱦᱮᱱᱟᱜᱼᱟ᱾ ᱚᱱᱟ ᱞᱮᱠᱟᱛᱮ ᱱᱤᱛ ᱟᱞᱮ ᱚᱸᱰᱮ ᱱᱟᱣᱟ ᱞᱮᱠᱟᱛᱮ ᱞᱮ ᱪᱟᱞᱟᱜ ᱠᱟᱱᱟ᱾ ᱱᱤᱛ ᱠᱚ ᱡᱤᱛᱱᱟ ᱠᱚ ᱫᱷᱚᱨᱢᱚ ᱠᱚ ᱯᱚᱨᱤᱵᱚᱨᱛᱚᱱ ᱟᱠᱟᱫ ᱨᱮᱦᱚᱸ, ᱩᱱᱠᱩ ᱥᱚᱸᱜᱮ ᱦᱚᱸᱞᱮ ᱜᱟᱞᱢᱟᱨᱟᱣ ᱠᱟᱛᱮ ᱟᱵᱚ 12ᱴᱤ ᱯᱟᱹᱨᱤᱥ ᱵᱟᱞᱟ ᱫᱚ ᱵᱟᱵᱚ ᱢᱤᱫ ᱡᱩᱢ ᱞᱮᱱᱠᱷᱟᱡ ᱟᱵᱚ ᱢᱤᱫᱴᱮᱡ ᱢᱤᱫᱴᱮᱡ ᱠᱟᱛᱮ ᱠᱚ ᱵᱟᱱᱣᱟᱨ ᱡᱷᱚᱲᱟ ᱞᱮᱠᱟ ᱠᱚ ᱡᱷᱚᱲᱟ ᱵᱚᱱᱟ ᱟᱨ ᱫᱟᱹᱫᱟᱹᱲ ᱞᱟᱜᱟᱣ ᱵᱚᱱᱟ᱾ ᱚᱱᱟ ᱤᱭᱟᱹᱛᱮ ᱟᱵᱚ ᱵᱟᱵᱚ ᱦᱩᱫᱤᱥᱟ ᱠᱤ ᱫᱩᱠ ᱦᱟᱨᱠᱮᱛ ᱛᱮ ᱯᱟᱥᱮᱡ ᱯᱮ ᱮᱴᱟᱜ ᱥᱮᱫ ᱯᱮ ᱪᱟᱞᱟᱣᱮᱱᱟ ᱟᱨ ᱠᱚ ᱫᱷᱚᱨᱚᱢ ᱥᱮᱫ ᱯᱮ ᱦᱟᱢᱮᱴ ᱠᱮᱫ, ᱞᱮᱠᱤᱱ ᱟᱵᱚᱣᱟᱜ ᱢᱤᱫᱴᱮᱡ ᱥᱟᱡᱟ ᱮᱡᱮᱱᱰᱟ ᱵᱮᱱᱟᱣ ᱠᱟᱛᱮ ᱞᱟᱦᱟᱜ ᱦᱩᱭᱩᱜᱼᱟ ᱢᱮᱱᱛᱮ ᱚᱸᱰᱮ ᱢᱤᱫᱴᱮᱡ ᱜᱟᱞᱢᱟᱨᱟᱣ ᱞᱮ ᱥᱟᱹᱨᱫᱤ ᱟᱠᱟᱫᱼᱟ᱾ ᱟᱨ ᱚᱱᱟᱜᱮ ᱟᱹᱞᱤᱧ ᱞᱤᱧ ᱮᱦᱚᱵ ᱟᱠᱟᱫᱼᱟ, ᱟᱹᱞᱤᱧ ᱞᱟᱜᱟᱭ ᱟᱭᱢᱟ ᱠᱚ ᱦᱮᱱᱟᱜ ᱠᱚᱣᱟ ᱟᱨ ᱠᱚᱦᱚᱸ, ᱡᱮᱭᱥᱮ ᱛᱩᱨᱥᱟ ᱦᱮᱢᱵᱨᱚᱢ, ᱚᱠᱟ ᱫᱚ ᱨᱟᱬᱟ ᱵᱤᱨᱳᱫᱷᱤ ᱟᱱᱫᱳᱞᱚᱱ ᱨᱮ ᱛᱟᱦᱮᱸ ᱠᱟᱱ ᱛᱟᱵᱚᱱᱟ, ᱩᱱᱤ ᱵᱚᱸᱜᱟ ᱛᱟᱞᱟᱭᱮᱱᱟᱭ᱾ ᱟᱨ ᱩᱱ ᱡᱚᱠᱷᱚᱡ ᱛᱩᱨᱥᱟ ᱦᱮᱢᱵᱨᱚᱢ ᱛᱟᱦᱮᱱ ᱡᱚᱠᱷᱚᱡ ᱜᱮ ᱱᱚᱰᱮ ᱜᱚᱢᱠᱮ ᱥᱤ ᱟᱨ ᱢᱟᱹᱡᱷᱤ, ᱚᱠᱟ ᱫᱚ 1993 ᱨᱮ ᱥᱮᱠᱮᱱᱰ ᱤᱱᱴᱟᱨᱱᱮᱥᱱᱟᱞ ᱠᱚᱱᱯᱷᱟᱨᱮᱱᱥ ᱦᱩᱭ ᱞᱮᱱᱟ᱾ ᱟᱹᱞᱤᱧ ᱫᱚ ᱩᱱ ᱡᱚᱠᱷᱚᱡ 14-15 ᱵᱚᱪᱷᱚᱨ ᱨᱮᱞᱤᱧ ᱛᱟᱦᱮᱱᱟ᱾ ᱚᱱᱟ ᱡᱷᱟᱯᱟ ᱨᱮ ᱦᱩᱭ ᱞᱮᱱᱟ, ᱡᱷᱟᱯᱟ ᱰᱤᱥᱴᱨᱤᱠᱴ, ᱚᱠᱟ ᱫᱚ ᱡᱷᱟᱯᱟ ᱰᱤᱥᱴᱨᱤᱠᱴ ᱨᱮ ᱠᱟᱱ ᱜᱮᱭᱟᱞᱤᱧ ᱟᱹᱞᱤᱧ ᱦᱚᱸ᱾ ᱩᱱ ᱡᱚᱠᱷᱚᱡ ᱜᱮ ᱟᱹᱞᱤᱧ ᱞᱤᱧ ᱵᱟᱰᱟᱭ ᱠᱮᱜᱼᱟ ᱠᱤ ᱟᱵᱚᱣᱟᱜ ᱞᱤᱯᱤ ᱦᱮᱱᱟᱜᱼᱟ ᱢᱮᱱᱛᱮ᱾ ᱟᱫᱚ ᱟᱹᱞᱤᱧ ᱥᱟᱱᱛᱷᱟᱞᱤ ᱞᱤᱯᱤ ᱛᱮ ᱵᱳᱨᱰ ᱯᱚᱨᱤᱠᱠᱷᱟ ᱞᱤᱧ ᱮᱢ ᱠᱮᱜᱼᱟ, ᱴᱤᱪᱟᱨ ᱴᱨᱮᱱᱤᱝ ᱯᱟᱥ ᱠᱟᱛᱮ ᱴᱤᱪᱟᱨ ᱴᱨᱮᱱᱤᱝ ᱦᱚᱸᱞᱤᱧ ᱮᱢ ᱠᱮᱜᱼᱟ᱾ ᱚᱱᱟ ᱵᱟᱫ ᱟᱹᱞᱤᱧ ᱢᱤᱫᱴᱮᱡ ᱯᱟᱨᱴᱤ ᱨᱮᱞᱤᱧ ᱞᱟᱜᱟᱣᱱᱟ, ᱟᱱᱰᱟᱨᱜᱨᱟᱣᱩᱱᱰ ᱱᱟᱞᱤᱧ 10 ᱵᱚᱪᱷᱚᱨ ᱜᱟᱱ᱾ ᱩᱥᱠᱮ ᱵᱟᱫ ᱚᱱᱟ ᱟᱭᱢᱟ ᱠᱟᱛᱷᱟ ᱵᱩᱡᱷᱟᱹᱣ ᱠᱟᱛᱮ ᱟᱹᱞᱤᱧ ᱚᱸᱰᱮ ᱥᱚᱫᱚᱱ ᱨᱮ, ᱚᱱᱟ ᱠᱚ ᱢᱮᱱᱟ, ᱯᱟᱨᱞᱤᱭᱟᱢᱮᱱᱴ ᱨᱮ ᱟᱭᱢᱟ ᱠᱟᱛᱷᱟ ᱟᱹᱞᱤᱧ ᱦᱚᱸᱞᱤᱧ ᱫᱚᱦᱚ ᱠᱮᱫᱟ, ᱥᱮ ᱟᱹᱞᱤᱧ ᱦᱚᱸ ᱚᱸᱰᱮ ᱟᱹᱫᱤᱵᱟᱹᱥᱤ ᱡᱚᱱᱡᱟᱛᱤ ᱨᱮᱱ ᱞᱤᱰᱟᱨᱥᱤᱯ ᱞᱮᱠᱟᱛᱮ ᱟᱹᱞᱤᱧ ᱦᱚᱸᱞᱤᱧ ᱪᱷᱩᱴᱟᱹᱣ ᱮᱱᱟ᱾ ᱪᱷᱩᱴᱟᱹᱣ ᱮᱱ ᱠᱷᱟᱱ ᱛᱮ ᱛᱮᱦᱮᱧ ᱚᱱᱟ ᱥᱚᱝᱵᱤᱫᱷᱟᱱ ᱚᱞ ᱟᱠᱟᱱᱟ᱾ ᱱᱤᱛ ᱚᱸᱰᱮ ᱡᱤᱛᱱᱟ ᱡᱟᱛ ᱡᱟᱹᱛᱤ ᱦᱮᱱᱟᱜ ᱠᱚᱣᱟ, ᱩᱱᱠᱩᱣᱟᱜ ᱡᱮᱭᱥᱮ ᱥᱣᱮᱛ ᱪᱷᱮᱛᱨᱚ, ᱥᱚᱝᱨᱚᱠᱷᱤᱛ ᱪᱷᱮᱛᱨᱚ ᱟᱨ ᱵᱤᱥᱮᱥ ᱪᱷᱮᱛᱨᱚ ᱦᱚᱸ ᱦᱩᱭ ᱫᱟᱲᱮᱭᱟᱜᱼᱟ ᱢᱮᱱᱛᱮ ᱚᱸᱰᱮ ᱚᱞ ᱦᱮᱱᱟᱜᱼᱟ᱾ ᱡᱮᱭᱥᱮ ᱚᱠᱟᱨᱮ ᱥᱟᱱᱛᱷᱟᱞᱟᱜ ᱯᱚᱯᱩᱞᱮᱥᱚᱱ ᱡᱟᱫᱟ ᱦᱮᱱᱟᱜ ᱠᱷᱟᱡ, ᱚᱸᱰᱮ ᱯᱮᱭᱟ ᱥᱚᱨᱠᱟᱨ ᱦᱮᱱᱟᱜᱼᱟ, ᱥᱛᱷᱟᱱᱤᱭᱚ, ᱯᱨᱚᱫᱮᱥ ᱟᱨ ᱠᱮᱱᱫᱨᱚ᱾ ᱚᱱᱟ ᱥᱛᱷᱟᱱᱤᱭᱚ ᱛᱚᱦᱚ ᱨᱮ ᱥᱣᱮᱛ ᱪᱷᱮᱛᱨᱚ, ᱵᱤᱥᱮᱥ ᱪᱷᱮᱛᱨᱚ, ᱥᱚᱝᱨᱚᱠᱷᱤᱛ ᱪᱷᱮᱛᱨᱚ ᱥᱟᱱᱛᱟᱞᱟᱜ ᱦᱚᱸ ᱦᱩᱭ ᱫᱟᱲᱮᱭᱟᱜᱼᱟ ᱢᱮᱱᱛᱮ ᱚᱸᱰᱮ ᱥᱚᱝᱵᱤᱫᱷᱟᱱ ᱨᱮ ᱚᱞ ᱦᱮᱱᱟᱜᱼᱟ᱾ ᱚᱱᱟ ᱤᱭᱟᱹᱛᱮ ᱱᱤᱛ ᱫᱚ ᱟᱞᱮ ᱛᱤᱱᱟᱹᱜ ᱞᱮ ᱠᱩᱨᱩᱢᱩᱴᱩ ᱫᱟᱲᱮᱭᱟᱜᱼᱟ, ᱚᱱᱟ ᱟᱞᱮᱭᱟᱜ ᱠᱩᱨᱩᱢᱩᱴᱩ ᱚᱱᱩᱥᱟᱨ ᱚᱱᱟ ᱫᱚ ᱧᱟᱢ ᱟᱨ ᱵᱟᱝ ᱧᱟᱢ ᱫᱚ ᱟᱞᱮᱭᱟᱜ ᱤᱭᱟᱹ ᱨᱮ ᱦᱮᱱᱟᱜᱼᱟ, ᱛᱤᱱᱟᱹᱜ ᱞᱮ ᱪᱷᱩᱴᱟᱹᱣ ᱫᱟᱲᱮᱭᱟᱜᱼᱟ ᱤᱱᱟᱹᱜ᱾ ᱚᱱᱟ ᱞᱮᱠᱟᱛᱮ ᱱᱤᱛ ᱪᱮᱫ ᱞᱤᱧ ᱢᱮᱱᱫᱟ, ᱟᱵᱚᱣᱟᱜ ᱱᱚᱣᱟ ᱥᱟᱨᱠ ᱨᱟᱥᱴᱨᱚ ᱵᱷᱤᱛᱨᱤ ᱨᱮ, ᱡᱮᱭᱥᱮ ᱵᱟᱝᱞᱟᱫᱮᱥ ᱨᱮ ᱢᱤᱫᱴᱮᱡ ᱥᱚᱢᱚᱥᱥᱟ ᱧᱮᱞᱚᱜ ᱠᱟᱱᱟ, ᱟᱵᱚ ᱦᱚᱸᱵᱚ ᱟᱸᱡᱚᱢ ᱠᱮᱫᱟ᱾ ᱚᱸᱰᱮ ᱠᱚᱢ ᱥᱮ ᱠᱚᱢ ᱟᱹᱞᱤᱧ ᱫᱚ ᱱᱤᱭᱟᱹ ᱫᱷᱟᱣ ᱟᱹᱰᱤ ᱟᱸᱴ ᱨᱟᱹᱥᱠᱟᱹ ᱠᱟᱛᱮ ᱜᱮᱞᱤᱧ ᱦᱮᱡ ᱞᱮᱱᱟ, ᱟᱵᱚᱨᱮᱱ ᱯᱨᱮᱥᱤᱰᱮᱱᱴ ᱮ ᱦᱤᱡᱩᱜᱼᱟ ᱢᱮᱱᱛᱮ, ᱟᱨ ᱥᱮ ᱱᱚᱰᱮᱱᱤᱡ ᱪᱤᱯ ᱢᱤᱱᱤᱥᱴᱟᱨ ᱦᱚᱸ ᱦᱤᱡᱩᱜᱼᱟ ᱢᱮᱱᱛᱮ᱾ ᱱᱚᱣᱟ ᱠᱚ ᱠᱟᱛᱷᱟ ᱠᱚᱦᱚᱸ ᱫᱚᱦᱚᱭ ᱦᱩᱭᱩᱜᱼᱟ᱾ ᱣᱟᱨᱞᱰ ᱨᱮ ᱡᱟᱦᱟᱸ ᱨᱮᱜᱮ ᱥᱟᱱᱛᱟᱞᱟᱜ ᱥᱚᱢᱚᱥᱥᱟ ᱦᱩᱭᱩᱜᱼᱟ, ᱚᱸᱰᱮᱱᱟᱜ ᱵᱤᱥᱚᱭ ᱛᱮ ᱵᱟᱵᱚ ᱨᱚᱲ ᱞᱮᱠᱷᱟᱡ ᱥᱟᱹᱨᱤᱱᱟᱜ ᱟᱵᱚ ᱠᱚ ᱪᱟᱵᱟ ᱵᱚᱱᱟ᱾ ᱟᱵᱚᱣᱟᱜ ᱟᱹᱱ ᱟᱹᱨᱤ ᱦᱚᱸ ᱵᱟᱹᱭ ᱵᱟᱹᱭ ᱛᱮ ᱟᱫ ᱪᱟᱞᱟᱜ ᱠᱟᱱᱟ᱾ ᱱᱮᱯᱟᱞ ᱨᱮᱦᱚᱸ ᱚᱱᱠᱟ ᱥᱚᱢᱚᱥᱥᱟ ᱧᱮᱞᱚᱜ ᱠᱟᱱᱟ᱾ ᱱᱤᱛᱚᱜ ᱟᱵᱚᱣᱟᱜ ᱚᱠᱟ ᱫᱚ ᱜᱚᱜᱚ ᱟᱲᱟᱝ, ᱚᱱᱟ ᱵᱟᱹᱭ ᱵᱟᱹᱭ ᱛᱮᱠᱚ ᱦᱤᱲᱤᱧ ᱤᱫᱤᱭᱮᱫᱟ᱾ ᱚᱱᱟ ᱞᱮᱠᱟᱛᱮ ᱚᱱᱟ ᱵᱟᱧᱪᱟᱣ ᱞᱟᱹᱜᱤᱫ ᱫᱚ ᱞᱟᱦᱟ ᱯᱨᱚᱛᱷᱚᱢ ᱱᱚᱣᱟ ᱚᱠᱟ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱦᱮᱱᱟᱜᱼᱟ, ᱱᱚᱣᱟ ᱤᱱᱴᱟᱨᱱᱮᱥᱱᱟᱞ ᱨᱟᱭᱴᱟᱨ ᱮᱥᱳᱥᱤᱭᱮᱥᱚᱱ ᱢᱮᱱᱟᱜᱼᱟ, ᱚᱱᱟ ᱨᱮᱭᱟᱜ ᱵᱨᱟᱧᱪ ᱠᱚᱫᱚ ᱡᱚᱛᱚ ᱫᱤᱥᱚᱢ ᱨᱮᱵᱚ ᱠᱷᱩᱞᱟᱹᱭᱟ᱾ ᱟᱨ ᱚᱱᱟ ᱮᱠᱫᱚᱢ ᱱᱚᱣᱟ ᱟᱹᱰᱤ ᱮᱠᱴᱤᱵᱷ ᱵᱮᱱᱟᱣ ᱞᱮᱠᱷᱟᱡ ᱢᱚᱛᱚᱡ ᱱᱚᱣᱟ ᱵᱚ ᱵᱟᱧᱪᱟᱣ ᱫᱟᱲᱮᱭᱟᱜᱼᱟ᱾ ᱡᱩᱫᱤ ᱟᱵᱚ ᱵᱟᱵᱚ ᱠᱩᱨᱩᱢᱩᱴᱩ ᱞᱮᱠᱷᱟᱡ, ᱟᱵᱚ ᱠᱷᱚᱡ ᱛᱟᱦᱞᱟ ᱛᱟᱭᱚᱢ ᱯᱤᱲᱦᱤ ᱟᱭᱢᱟ ᱞᱮᱠᱟᱱ ᱵᱟᱹᱵᱩ ᱢᱟᱹᱭ ᱠᱚ ᱟᱠᱚᱣᱟᱜ ᱟᱹᱨᱤᱪᱟᱹᱞᱤ ᱞᱟᱠᱪᱟᱨ ᱠᱚᱠᱚ ᱦᱤᱲᱤᱧ ᱤᱫᱤᱭᱮᱫᱟ᱾ ᱱᱚᱣᱟ ᱟᱹᱰᱤ ᱞᱟᱹᱴᱩ ᱥᱚᱢᱚᱥᱥᱟ ᱞᱮᱠᱟ ᱧᱮᱞᱚᱜ ᱠᱟᱱᱟ᱾ ᱡᱮᱭᱥᱮ ᱚᱱᱟ ᱨᱮᱭᱟᱜ ᱚᱥᱚᱨ ᱫᱚ ᱟᱹᱞᱤᱧᱟᱜ ᱚᱲᱟᱜ ᱵᱷᱤᱛᱨᱤ ᱨᱮᱦᱚᱸ ᱵᱚᱞᱚᱜ ᱠᱟᱱᱟ᱾ ᱚᱱᱠᱟ ᱞᱮᱠᱟᱛᱮ ᱟᱨ ᱠᱚᱣᱟᱜ ᱨᱮ ᱵᱟᱝ ᱵᱚᱞᱚᱜᱼᱟ ᱫᱚ ᱵᱟᱝ᱾ ᱱᱮᱯᱟᱞ ᱨᱮᱢᱟ ᱢᱤᱫ ᱴᱷᱟᱶ ᱨᱮ ᱵᱟᱹᱱᱩᱜ ᱞᱮᱭᱟ, ᱦᱟᱹᱴᱤᱧ ᱟᱠᱟᱱ ᱞᱮᱠᱟᱱ ᱞᱮ᱾ ᱠᱟᱹᱴᱤᱡ ᱠᱟᱹᱴᱤᱡ ᱟᱹᱛᱩ ᱦᱮᱱᱟᱜᱼᱟ, ᱞᱟᱹᱴᱩ ᱞᱟᱹᱴᱩ ᱟᱹᱛᱩ ᱵᱟᱹᱱᱩᱜᱼᱟ᱾ ᱟᱨ ᱚᱸᱰᱮᱱᱟᱜ ᱚᱵᱚᱥᱛᱷᱟ ᱱᱟᱪᱟᱨ ᱜᱮ ᱛᱟᱦᱮᱸ ᱠᱟᱱᱟ, ᱪᱮᱫᱟᱜ ᱥᱤᱴᱤᱡᱮᱱᱥᱤᱯ ᱜᱮ ᱵᱟᱞᱮ ᱧᱟᱢ ᱞᱮᱫᱟ ᱥᱚᱢᱚᱭ ᱨᱮ, ᱟᱨ ᱞᱮ ᱡᱟᱭᱜᱟ ᱠᱚᱞᱮ ᱨᱮᱡ ᱦᱚᱪᱚᱭᱮᱱᱟ᱾ ᱚᱱᱟ ᱤᱭᱟᱹᱛᱮ ᱱᱤᱛ ᱠᱮᱵᱚᱞ ᱞᱮ ᱚᱱᱟ ᱠᱚ ᱢᱮᱱᱟ ᱪᱟᱪᱩᱜ ᱠᱟᱱᱟᱞᱮ᱾ ᱚᱱᱟ ᱞᱮᱠᱟᱛᱮ ᱡᱚᱛᱚ ᱦᱚᱲ ᱱᱚᱰᱮ ᱛᱮᱦᱮᱧ ᱱᱚᱣᱟ ᱚᱠᱟ ᱫᱚ ᱤᱱᱴᱟᱨᱱᱮᱥᱱᱟᱞ ᱥᱟᱱᱛᱟᱞ ᱨᱟᱭᱴᱟᱨ ᱮᱥᱳᱥᱤᱭᱮᱥᱚᱱ ᱨᱮ ᱱᱚᱰᱮ ᱢᱟᱹᱭ ᱵᱟᱹᱵᱩ ᱛᱟᱠᱚ ᱦᱚᱸ ᱤᱧ ᱥᱟᱶᱛᱮ ᱠᱚ ᱦᱮᱡ ᱟᱠᱟᱱᱟ, ᱱᱮᱯᱟᱞ ᱨᱮᱱ ᱚᱱᱚᱞᱤᱭᱟᱹ ᱢᱟᱹᱭ ᱵᱟᱹᱵᱩ, ᱚᱠᱚᱭ ᱫᱚ ᱢᱟᱪᱮᱫ ᱦᱚᱸ ᱦᱮᱱᱟᱜ ᱠᱚᱣᱟ᱾ ᱟᱨ ᱥᱤᱵᱩ ᱵᱟᱹᱵᱩ ᱵᱟᱭ ᱦᱮᱡ ᱫᱟᱲᱮᱭᱟᱫᱟ, ᱩᱱᱤ ᱢᱤᱫᱴᱮᱡ ᱱᱮᱯᱟᱞ ᱨᱮ ᱱᱤᱛᱚᱜ ᱩᱱᱠᱤᱱᱟᱜ ᱟᱹᱰᱤ ᱞᱟᱹᱴᱩ ᱭᱳᱜᱽᱫᱟᱱ ᱦᱮᱱᱟᱜᱼᱟ ᱱᱚᱣᱟ ᱥᱟᱱᱛᱟᱞᱤ ᱞᱤᱯᱤ ᱞᱟᱹᱜᱤᱫ᱾ ᱣᱤᱠᱤᱯᱤᱰᱤᱭᱟ ᱨᱮᱦᱚᱸ ᱠᱤᱱ, ᱩᱱᱠᱤᱱ ᱠᱤᱱ ᱦᱮᱱᱟᱜ ᱠᱟᱹᱢᱤᱭᱮᱫᱟ᱾ ᱩᱱᱠᱤᱱ ᱢᱤᱫᱴᱮᱡ ᱵᱚᱨᱱᱚᱢᱟᱞᱟ ᱠᱤᱱ ᱚᱞ ᱟᱠᱟᱫᱼᱟ, ᱱᱮᱯᱟᱞᱤ ᱛᱮᱠᱤᱱ ᱴᱨᱟᱱᱥᱞᱮᱴ ᱟᱠᱟᱫᱼᱟ᱾ ᱟᱨ ᱯᱩᱸᱰ ᱵᱩᱨᱩ ᱧᱩᱛᱩᱢᱟᱱ ᱢᱮᱜᱟᱡᱤᱱ ᱠᱚᱠᱤᱱ ᱪᱷᱟᱯᱟᱣ ᱟᱠᱟᱫᱼᱟ, ᱪᱷᱟᱯᱟᱣ ᱨᱟᱠᱟᱵ ᱟᱠᱟᱫ ᱠᱤᱱ᱾ ᱛᱮᱦᱮᱧ ᱩᱱᱠᱤᱱᱟᱜ ᱚᱱᱟ ᱢᱮᱜᱟᱡᱤᱱ ᱠᱚ ᱱᱚᱰᱮ ᱟᱹᱜᱩ ᱛᱟᱨᱟᱣ ᱟᱠᱟᱱᱟ᱾ ᱡᱩᱫᱤ ᱡᱩᱛᱩᱜ ᱠᱷᱟᱡ ᱱᱚᱰᱮ ᱟᱭᱳᱡᱚᱠ ᱴᱷᱮᱡ ᱞᱤᱧ ᱱᱮᱦᱚᱨᱚᱜ ᱠᱟᱱᱟ, ᱱᱚᱣᱟ ᱩᱱᱠᱤᱱᱟᱜ ᱢᱮᱱ ᱚᱱᱩᱥᱟᱨ ᱚᱸᱰᱮ ᱚᱱᱟ ᱫᱚ ᱟᱹᱞᱤᱧᱟᱜ ᱦᱚᱸ ᱚᱱᱟ ᱯᱚᱛᱚᱵ ᱩᱰᱟᱹᱣ ᱛᱟᱹᱞᱤᱧ ᱯᱮ ᱢᱮᱱᱛᱮ ᱠᱤᱱ ᱢᱮᱱ ᱟᱠᱟᱫᱼᱟ᱾ ᱵᱟᱹᱠᱤᱱ ᱦᱮᱡ ᱫᱟᱲᱮᱭᱟᱫᱟ, ᱥᱩᱨ ᱫᱤᱱ ᱜᱮ ᱩᱱᱠᱤᱱ ᱥᱚᱨᱠᱟᱨᱤ ᱱᱚᱠᱨᱤ ᱪᱟᱹᱠᱨᱤ ᱨᱮᱠᱤᱱ ᱞᱟᱜᱟᱣ ᱟᱠᱟᱱᱟ᱾ 6 6 ᱢᱟᱥ ᱦᱚᱸ ᱵᱟᱝ ᱠᱩᱞᱟᱹᱣ ᱠᱟᱱᱛᱮ ᱪᱷᱩᱴᱤ ᱵᱟᱹᱠᱤᱱ ᱧᱟᱢ ᱞᱮᱫᱟ, ᱚᱱᱟ ᱠᱟᱠᱷᱟᱱ ᱛᱮ ᱵᱟᱹᱠᱤᱱ ᱦᱮᱡ ᱫᱟᱲᱮᱭᱟᱫᱟ᱾ ᱚᱱᱟ ᱟᱨ ᱵᱟᱠᱷᱟᱡ ᱱᱩᱠᱤᱱ ᱠᱤᱱ ᱦᱮᱡ ᱠᱚᱜᱼᱟ, ᱪᱮᱫᱟᱜ ᱴᱤᱠᱤᱴ ᱦᱚᱸ ᱦᱩᱭ ᱪᱩᱠᱟᱹᱣ ᱞᱮᱱᱟ᱾ ᱢᱟᱦᱱᱫᱮᱨ ᱦᱤᱞᱳᱜ ᱢᱚᱛᱚ ᱚᱱᱟ ᱵᱟᱰᱟᱭᱮᱱᱟ ᱠᱤ ᱪᱷᱩᱴᱤ ᱵᱟᱢ ᱧᱟᱢᱟ ᱢᱮᱱᱛᱮ ᱠᱚ ᱢᱮᱛᱟᱣᱟᱫ ᱠᱤᱱ ᱠᱷᱟᱡ, ᱟᱫᱚ ᱱᱚᱰᱮ ᱩᱱᱤ ᱵᱚᱫᱚᱞ ᱱᱚᱰᱮ ᱢᱟᱱᱤᱠ ᱥᱚᱨᱮᱱ ᱵᱟᱹᱵᱩ, ᱩᱱᱤ ᱚᱱᱚᱞᱤᱭᱟᱹ, ᱩᱱᱤ ᱦᱮᱡ ᱟᱠᱟᱱ ᱛᱟᱵᱚᱱᱟ᱾ ᱩᱱᱠᱩ ᱦᱚᱸᱠᱚ ᱱᱚᱰᱮ ᱦᱟᱸᱜ ᱠᱟᱛᱷᱟ ᱠᱚ ᱫᱚᱦᱚᱭ ᱜᱮᱭᱟ᱾ ᱱᱤᱭᱟᱹ ᱠᱚ ᱠᱟᱛᱷᱟ ᱠᱚᱜᱮ ᱢᱮᱱ ᱠᱟᱛᱮ, ᱰᱷᱮᱨ ᱠᱷᱟᱴᱚ, ᱡᱤᱞᱤᱧ ᱠᱟᱛᱷᱟ ᱵᱟᱹᱞᱤᱧ ᱨᱚᱲᱟ᱾ ᱚᱱᱮ ᱠᱚ ᱢᱮᱱᱟ, ᱥᱚᱢᱚᱭ ᱟᱹᱰᱤ ᱵᱟᱹᱜᱤ ᱟᱠᱟᱫ ᱵᱚᱱᱟ᱾ ᱱᱤᱭᱟᱹ ᱠᱟᱛᱷᱟ ᱠᱚᱜᱮ ᱢᱮᱱ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱫ ᱠᱟᱱᱟ᱾ ᱟᱸᱜᱚᱪ ᱛᱤᱧ ᱯᱮ, ᱡᱚᱦᱟᱨ᱾ ᱟᱹᱰᱤ ᱟᱹᱰᱤ ᱥᱟᱨᱦᱟᱣ᱾